ᱟᱢ ᱫᱚ ᱦᱚᱲ ᱦᱚᱯᱚᱱ ᱜᱮᱥᱮ ᱰᱚᱢ ᱠᱟᱢᱟᱨ ᱢᱟᱦᱞᱤ ᱠᱟᱱᱟᱢ? ᱟᱢᱟᱜ ᱨᱚᱲ ᱫᱚ ᱢᱟᱦᱞᱤ ᱞᱮᱠᱟ ᱛᱟᱢ ᱫᱚ ᱦᱳ᱾ ᱪᱮᱫ ᱠᱚ ᱢᱮᱱ ᱠᱟᱫᱟᱭ? ᱟᱢ ᱫᱚ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱚ ᱜᱟᱛᱮ ᱠᱚ, ᱛᱷᱟᱢᱵᱱᱮᱞ ᱧᱮᱞ ᱠᱟᱛᱮ ᱜᱮ ᱟᱯᱮ ᱪᱮᱫ ᱫᱟᱲᱮ ᱠᱟᱫᱟ ᱯᱮ ᱛᱮᱦᱮᱧ ᱪᱮᱫ ᱚᱠᱟ ᱥᱮᱫ ᱚᱠᱟ ᱵᱷᱤᱰᱤᱭᱳᱧ ᱠᱚᱨᱟᱣᱮᱫᱟ ᱥᱮ ᱪᱮᱫ ᱴᱚᱯᱤᱠ ᱞᱤᱭᱮ ᱵᱷᱤᱰᱤᱭᱳ ᱠᱚᱨᱟᱣᱮᱫᱟ, ᱟᱯᱮ ᱛᱷᱟᱢᱵᱱᱮᱞ ᱧᱮᱞ ᱠᱟᱛᱮ ᱜᱮ ᱵᱩᱡᱽ ᱫᱟᱲᱮ ᱠᱟᱫᱟ ᱯᱮ᱾ ᱛᱚ ᱜᱟᱛᱮ ᱠᱚ, ᱦᱳᱭ, ᱟᱯᱮ ᱡᱟᱦᱟᱸ ᱛᱷᱟᱢᱵᱱᱮᱞ ᱧᱮᱞ ᱠᱟᱫᱟ ᱯᱮ ᱚᱱᱟ ᱴᱚᱯᱤᱠ ᱵᱟᱨᱮ ᱛᱮᱜᱮᱧ ᱞᱟᱹᱭᱫᱟ᱾ ᱛᱚ ᱟᱯᱮ ᱴᱷᱮᱱ ᱯᱷᱟᱥᱴ ᱨᱮᱜᱮ ᱤᱧ ᱤᱠᱟᱹᱧ ᱠᱷᱚᱡᱚᱜ ᱠᱟᱱᱟ, ᱪᱮᱫᱟᱜ ᱥᱮ ᱛᱮᱦᱮᱧ ᱫᱚ ᱦᱩᱭᱩᱜ ᱠᱟᱱᱟ ᱢᱟᱱᱰᱮ, ᱛᱮᱦᱮᱧ ᱫᱚ ᱥᱟᱱᱰᱮ ᱵᱟᱝ ᱠᱟᱱᱟ᱾ ᱛᱚᱵᱮ ᱥᱟᱱᱰᱮ ᱨᱮ ᱤᱧ ᱮᱵᱟᱨ ᱠᱷᱚᱱᱟᱜ, ᱢᱟᱱᱮ ᱱᱤᱭᱟᱹ ᱯᱚᱨ ᱠᱷᱚᱱᱟᱜ ᱥᱟᱱᱰᱮ ᱨᱮ ᱠᱤᱭᱩ ᱮᱱ ᱮ ᱵᱷᱤᱰᱤᱭᱳ ᱟᱹᱜᱩ ᱨᱮᱱᱟᱜ ᱠᱳᱥᱤᱥᱟ, ᱟᱨ ᱡᱮᱨᱚᱠᱚᱢ ᱨᱮᱜᱩᱞᱟᱨ ᱵᱷᱤᱰᱤᱭᱳ ᱦᱤᱡᱩᱜ ᱠᱟᱱᱟ ᱤᱭᱩᱴᱩᱵᱽ ᱴᱤᱯᱥ ᱮᱱᱰ ᱴᱨᱤᱠᱥ ᱥᱟᱶᱛᱮ ᱥᱳᱥᱟᱞ ᱢᱤᱰᱤᱭᱟ ᱨᱮᱱᱟᱜ ᱡᱟᱦᱟᱸ ᱱᱤᱭᱩᱡᱽ ᱠᱚᱧ ᱠᱚᱵᱷᱟᱨ ᱠᱟᱜᱼᱟ ᱥᱮ ᱡᱟᱦᱟᱸ ᱵᱷᱤᱰᱤᱭᱳ ᱠᱚᱧ ᱮᱢ ᱠᱟᱜᱼᱟ, ᱱᱚᱣᱟ ᱵᱷᱤᱰᱤᱭᱳ ᱜᱮ ᱦᱤᱡᱩᱜᱼᱟ᱾ ᱛᱚᱵᱮ ᱮᱵᱷᱨᱤ ᱥᱟᱱᱰᱮ ᱫᱚ ᱠᱤᱭᱩ ᱮᱱ ᱮ ᱵᱷᱤᱰᱤᱭᱳ ᱦᱤᱡᱩᱜᱼᱟ᱾ ᱛᱚ ᱡᱟᱦᱟᱸᱭ ᱤᱧᱟᱹᱜ ᱵᱷᱤᱰᱤᱭᱳ ᱠᱚᱱᱴᱤᱱᱤᱭᱩ ᱧᱮᱞᱮᱫ ᱯᱮ ᱥᱮ ᱡᱟᱦᱟᱸᱭ ᱤᱧᱟᱹᱜ ᱵᱷᱤᱰᱤᱭᱳ ᱧᱮᱞ ᱠᱟᱛᱮ ᱟᱯᱮ ᱪᱮᱫ ᱫᱟᱲᱮᱭᱟᱜ ᱠᱟᱱᱟ ᱯᱮ, ᱡᱟᱦᱟᱸᱭ ᱤᱧᱟᱹᱜ ᱵᱷᱤᱰᱤᱭᱳ ᱧᱮᱞ ᱠᱟᱛᱮ ᱟᱯᱮ ᱢᱳᱴᱤᱵᱷᱮᱥᱚᱱ ᱧᱟᱢᱮᱫᱼᱟ ᱯᱮ, ᱟᱯᱮ ᱤᱱᱠᱟᱹ ᱜᱮ ᱟᱯᱮ ᱠᱚᱱᱴᱤᱱᱤᱭᱩ ᱵᱷᱤᱰᱤᱭᱳ ᱧᱮᱞ ᱤᱫᱤ ᱯᱮ᱾ ᱟᱨ ᱟᱯᱮᱭᱟᱜ ᱡᱟᱦᱟᱸ ᱠᱩᱠᱞᱤ ᱠᱚ ᱛᱟᱦᱮᱱᱟ, ᱟᱯᱮᱭᱟᱜ ᱡᱟᱦᱟᱸ ᱠᱩᱠᱞᱤ ᱠᱚ ᱛᱟᱦᱮᱱᱟ, ᱱᱤᱭᱟᱹ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱠᱟᱜ ᱯᱮ᱾ ᱟᱯᱮᱭᱟᱜ ᱠᱚᱢᱮᱱᱴ ᱨᱮᱱᱟᱜ ᱨᱤᱯᱞᱟᱭ ᱤᱧ ᱚᱵᱚᱥᱥᱳᱭ ᱤᱧ ᱮᱢᱟ ᱮᱵᱷᱨᱤ ᱥᱟᱱᱰᱮ᱾ ᱮᱵᱟᱨ ᱠᱷᱚᱱᱟᱜ ᱤᱧ ᱱᱤᱭᱟᱹ ᱫᱷᱟᱣ ᱥᱟᱱᱰᱮ ᱠᱚᱢᱮᱱᱴ ᱵᱚᱠᱥ ᱨᱮ ᱵᱟᱝ ᱮᱢ ᱠᱟᱫᱟ, ᱱᱚᱣᱟ ᱠᱷᱟᱹᱛᱤᱨ ᱛᱮ ᱛᱮᱦᱮᱧ ᱢᱟᱱᱰᱮ ᱨᱮ ᱮᱢ ᱦᱩᱭᱩᱜᱼᱟ᱾ ᱛᱚ ᱮᱵᱟᱨ ᱠᱷᱚᱱᱟᱜ ᱮᱵᱷᱨᱤ ᱥᱟᱱᱰᱮ ᱠᱤᱭᱩ ᱮᱱ ᱮ ᱵᱷᱤᱰᱤᱭᱳ ᱦᱤᱡᱩᱜᱼᱟ᱾ ᱟᱯᱮᱭᱟᱜ ᱡᱟᱦᱟᱸ ᱛᱤᱱᱟᱹᱜ ᱜᱮ ᱠᱚᱢᱮᱱᱴ ᱛᱟᱦᱮᱱᱟ, ᱟᱯᱮᱭᱟᱜ ᱠᱚᱢᱮᱱᱴ ᱮᱢ ᱨᱮᱱᱟᱜ ᱤᱧ ᱨᱤᱯᱞᱟᱭ ᱮᱢ ᱨᱮᱱᱟᱜ ᱤᱧ ᱪᱮᱥᱴᱟᱭᱟ᱾ ᱤᱧ ᱠᱚᱢᱮᱱᱴ ᱞᱤᱫᱤᱧᱟ ᱠᱚ, ᱚᱱᱟ ᱠᱚᱢᱮᱱᱴ ᱨᱮᱱᱟᱜ ᱨᱤᱯᱞᱟᱭ ᱜᱮ ᱱᱤᱭᱟᱹ ᱵᱷᱤᱰᱤᱭᱳ ᱨᱮ ᱮᱢᱮᱜᱼᱟ᱾ ᱛᱚ ᱡᱟᱦᱟᱸᱭ ᱡᱟᱦᱟᱸᱭ ᱠᱚᱢᱮᱱᱴ ᱞᱤᱫᱤᱧᱟ ᱠᱚ, ᱟᱯᱮ ᱱᱚᱣᱟ ᱥᱠᱨᱤᱱ ᱨᱮ ᱧᱮᱞ ᱧᱟᱢᱟ ᱯᱮ, ᱥᱠᱨᱤᱱ ᱨᱮ ᱧᱮᱞ ᱠᱟᱛᱮ ᱟᱯᱮ ᱧᱮᱞ ᱯᱮ, ᱤᱧ ᱫᱚ ᱚᱞ ᱫᱚᱦᱚ ᱠᱟᱹᱫᱟᱹᱧ ᱱᱚᱰᱮ, ᱚᱞ ᱠᱟᱛᱮ ᱟᱯᱮ ᱧᱮᱞ ᱧᱟᱢᱮᱫ ᱯᱮ, ᱚᱞ ᱫᱚᱦᱚ ᱠᱟᱹᱫᱟᱹᱧ, ᱱᱚᱣᱟ ᱚᱞ ᱠᱟᱛᱮ ᱜᱮ ᱟᱯᱮ ᱨᱤᱰ ᱠᱟᱛᱮ ᱤᱧ ᱞᱟᱹᱭ ᱟᱯᱮ ᱠᱟᱱᱟ᱾ ᱜᱟᱛᱮ ᱠᱚ, ᱯᱷᱟᱥᱴ ᱨᱮ ᱟᱵᱚ ᱜᱟᱞᱢᱟᱨᱟᱣ ᱵᱚ, ᱡᱟᱦᱟᱸᱭ ᱠᱚᱢᱮᱱᱴ ᱞᱤᱫᱤᱧᱟ ᱯᱷᱟᱥᱴ ᱨᱮ, ᱡᱮ ᱱᱤᱭᱟᱹ ᱠᱚᱭᱮᱠ ᱫᱤᱱ ᱢᱟᱲᱟᱝ ᱨᱮᱜᱮ ᱠᱚᱢᱮᱱᱴ ᱞᱤᱫᱤᱧᱟ ᱜᱩᱱᱤ ᱫᱟᱫᱟ ᱠᱟᱛᱷᱟ ᱫᱚ, ᱜᱩᱱᱤ ᱫᱟᱫᱟ ᱟᱡ ᱠᱚᱢᱮᱱᱴ ᱞᱤᱫᱤᱧᱟᱭ, "ᱫᱟᱫᱟ, ᱵᱞᱚᱜ ᱵᱷᱤᱰᱤᱭᱳ ᱪᱮᱫᱟᱜ ᱵᱟᱢ ᱟᱯᱞᱳᱰ ᱮᱜᱼᱟ?" ᱛᱚ ᱫᱟᱫᱟ ᱟᱡ ᱱᱩᱭ ᱤᱱᱟᱹ ᱠᱚᱢᱮᱱᱴ ᱞᱤᱫᱤᱧᱟᱭ᱾ ᱛᱚ ᱜᱟᱛᱮ, ᱤᱧ ᱚᱱᱟᱜᱤᱧ ᱞᱟᱹᱭᱫᱟ, ᱟᱯᱮ ᱧᱮᱞ ᱥᱟᱭᱤᱰ ᱨᱮ ᱧᱮᱞ ᱢᱮ, ᱟᱯᱮ ᱟᱡ ᱪᱮᱫ ᱠᱚᱢᱮᱱᱴ ᱞᱤᱫᱤᱧᱟᱭ᱾ ᱛᱚ ᱜᱟᱛᱮ ᱠᱚ ᱧᱮᱞ ᱯᱮ, ᱵᱞᱚᱜ ᱵᱷᱤᱰᱤᱭᱳ ᱠᱚᱱᱴᱤᱱᱤᱭᱩ ᱟᱯᱞᱳᱰ ᱵᱟᱝ ᱫᱟᱲᱮᱭᱟᱜ ᱠᱟᱱᱟ, ᱱᱚᱣᱟ ᱫᱚ ᱥᱟᱹᱨᱤ ᱠᱟᱛᱷᱟᱢ ᱞᱟᱹᱭᱫᱟ᱾ ᱛᱚ ᱵᱞᱚᱜ ᱵᱷᱤᱰᱤᱭᱳ ᱛᱮᱭᱟᱨ ᱦᱚᱸ ᱵᱟᱝ ᱫᱟᱲᱮᱭᱟᱜ ᱠᱟᱱᱟ᱾ ᱛᱚ ᱡᱟᱦᱟᱸ ᱥᱮᱫ ᱪᱟᱞᱟᱜ ᱟᱢ ᱛᱚᱵᱮ ᱛᱚᱢ ᱵᱷᱤᱰᱤᱭᱳ ᱛᱮᱭᱟᱨᱟ᱾ ᱵᱷᱤᱰᱤᱭᱳ ᱛᱮᱭᱟᱨ ᱢᱟ ᱩᱱ ᱠᱷᱚᱱᱟᱜ ᱜᱮ ᱵᱚᱱᱫᱚᱭᱮᱱᱟ, ᱡᱚᱠᱷᱚᱱ ᱠᱳᱨᱳᱱᱟ ᱦᱮᱡ ᱮᱱᱟ ᱥᱮ, ᱠᱳᱨᱳᱱᱟ ᱠᱷᱟᱹᱛᱤᱨ ᱵᱮᱥ ᱤᱧᱟᱹᱜ ᱵᱷᱤᱰᱤᱭᱳ ᱴᱳᱴᱟᱞ ᱚᱯᱷ ᱜᱮ, ᱵᱞᱚᱜ ᱵᱷᱤᱰᱤᱭᱳ ᱚᱯᱷ ᱮᱱᱟ᱾ ᱵᱟᱠᱷᱟᱱ ᱩᱱ ᱥᱚᱢᱚᱭ ᱵᱮᱥ ᱠᱚᱱᱴᱤᱱᱤᱭᱩ ᱵᱷᱤᱰᱤᱭᱳ ᱟᱯᱞᱳᱰ ᱮᱫ ᱛᱟᱦᱮᱸ, ᱠᱚᱢᱮᱰᱤ ᱴᱟᱭᱤᱯ ᱨᱮᱱᱟᱜ ᱵᱷᱤᱰᱤᱭᱳ ᱦᱚᱸᱧ ᱛᱮᱭᱟᱨᱮᱫ ᱛᱟᱦᱮᱸ ᱟᱨ ᱵᱞᱚᱜ ᱴᱟᱭᱤᱯ ᱦᱚᱸ ᱵᱷᱤᱰᱤᱭᱳᱧ ᱛᱮᱭᱟᱨᱮᱫ ᱛᱟᱦᱮᱸᱫ᱾ ᱟᱨ ᱛᱟᱨᱯᱚᱨᱮ ᱠᱳᱨᱳᱱᱟ ᱦᱮᱡ ᱮᱱ ᱯᱚᱨ ᱠᱷᱚᱱᱟᱜ ᱵᱮᱥ ᱤᱧᱟᱹᱜ ᱵᱷᱤᱰᱤᱭᱳ ᱛᱮᱭᱟᱨ ᱦᱚᱸ ᱚᱯᱷ ᱮᱱᱟ, ᱵᱞᱚᱜ ᱵᱷᱤᱰᱤᱭᱳ ᱦᱚᱸ ᱨᱟᱠᱟᱵ ᱵᱚᱱᱫᱚᱭᱮᱱᱟ ᱵᱮᱥ᱾ ᱛᱟᱨᱯᱚᱨᱮ ᱟᱨᱚ ᱡᱟᱹᱥᱛᱤ ᱴᱟᱭᱤᱢ ᱵᱟᱝ ᱮᱢ ᱫᱟᱲᱮᱭᱟᱫᱟᱹᱧ ᱵᱮᱥ᱾ ᱛᱟᱨᱯᱚᱨᱮ ᱯᱷᱳᱱ ᱨᱮ ᱨᱤᱪᱟᱨᱡᱽ ᱦᱚᱸ ᱪᱟᱵᱟᱭᱮᱱ ᱛᱤᱧᱟᱹ ᱵᱮᱥ᱾ ᱢᱤᱫ ᱫᱷᱟᱣ ᱨᱮ ᱟᱹᱰᱤ ᱠᱤᱪᱷᱩ ᱯᱨᱚᱵᱞᱮᱢ ᱦᱩᱭᱱᱟ, ᱚᱲᱟᱜ ᱨᱮᱱᱟᱜ ᱯᱨᱚᱵᱞᱮᱢ ᱦᱩᱭᱱᱟ, ᱟᱨᱚ ᱵᱟᱭᱨᱮ ᱡᱟᱦᱟᱸ ᱥᱮᱫ ᱪᱟᱞᱟᱣ ᱵᱟᱝ ᱫᱟᱲᱮᱭᱟᱫᱟᱹᱧ ᱵᱮᱥ, ᱟᱹᱰᱤ ᱠᱤᱪᱷᱩ ᱯᱨᱚᱵᱞᱮᱢ ᱦᱩᱭᱱᱟ᱾ ᱛᱟᱨᱯᱚᱨᱮ ᱢᱳᱵᱟᱭᱤᱞ ᱦᱚᱸ ᱯᱨᱚᱵᱞᱮᱢ ᱦᱩᱭ ᱞᱮᱱᱟ᱾ ᱛᱚ ᱜᱟᱛᱮ, ᱱᱤᱛᱚᱜ ᱫᱚᱵᱚ ᱵᱟᱲᱟᱭᱟᱵᱚ ᱜᱟᱭᱟᱱ ᱥᱮᱱᱟᱜ ᱠᱟᱛᱷᱟ᱾ ᱛᱚ ᱤᱧ ᱢᱤᱫᱴᱮᱱ ᱵᱷᱤᱰᱤᱭᱳᱧ ᱛᱮᱭᱟᱨ ᱞᱮᱜᱼᱟ ᱡᱮ ᱵᱷᱤᱰᱤᱭᱳ ᱪᱮᱫᱟᱜ ᱵᱟᱝ ᱵᱷᱟᱭᱨᱟᱞᱚᱜ ᱠᱟᱱᱟ᱾ ᱛᱚ ᱛᱤᱥ ᱵᱷᱤᱰᱤᱭᱳ ᱵᱷᱟᱭᱨᱟᱞᱚᱜᱼᱟ, ᱟᱵᱚᱣᱟᱜ ᱪᱮᱱᱮᱞ ᱢᱚᱱᱤᱴᱟᱭᱡᱮᱥᱚᱱ ᱥᱮ ᱵᱟᱝ, ᱚᱱᱠᱟᱱ ᱴᱟᱭᱤᱯ ᱢᱤᱫᱴᱮᱱ ᱵᱷᱤᱰᱤᱭᱳᱧ ᱛᱮᱭᱟᱨ ᱞᱮᱫᱟ᱾ ᱛᱚ ᱟᱡ ᱱᱚᱰᱮ ᱠᱚᱢᱮᱱᱴ ᱞᱮᱫᱟᱭ ᱡᱮ, "ᱨᱟᱭᱤᱴ ᱵᱨᱳ, ᱢᱤᱫ ᱫᱤᱱ ᱥᱤᱭᱳᱨ ᱵᱷᱟᱭᱨᱟᱞ ᱦᱩᱭᱩᱜᱼᱟ᱾" ᱛᱚ ᱩᱱᱤ ᱵᱳᱭ ᱥᱮ ᱢᱳᱭ ᱩᱱᱤ ᱠᱤᱱ ᱞᱟᱹᱭᱟᱭᱟ᱾ ᱛᱚ ᱟᱹᱰᱤ ᱟᱹᱰᱤ ᱥᱟᱨᱦᱟᱣ ᱤᱧᱟᱹᱜ ᱪᱮᱱᱮᱞ ᱯᱟᱦᱴᱟ ᱥᱮᱱ ᱠᱷᱚᱱ, ᱪᱮᱫᱟᱜ ᱥᱮ ᱚᱱᱠᱟ ᱤᱧᱟᱹᱜ ᱥᱟᱯᱳᱨᱴ ᱞᱟᱹᱜᱤᱫ ᱥᱮ ᱚᱱᱠᱟ ᱤᱧ ᱥᱟᱯᱳᱨᱴ ᱞᱟᱹᱜᱤᱫ, ᱤᱧ ᱢᱳᱴᱤᱵᱷᱮᱥᱚᱱ ᱮᱢ ᱞᱟᱹᱜᱤᱫ᱾ ᱛᱚ ᱟᱭᱢᱟ ᱟᱭᱢᱟ ᱥᱟᱨᱦᱟᱣ᱾ ᱛᱚ ᱛᱷᱟᱨᱰ ᱠᱚᱢᱮᱱᱴ ᱨᱮᱫᱚ ᱵᱟᱲᱟᱭᱟᱵᱚ ᱵᱷᱚᱨᱡᱤᱛ ᱟᱭᱠᱚᱱ ᱟᱡ ᱠᱚᱢᱮᱱᱴ ᱠᱟᱫᱟᱭ, "ᱥᱟᱱᱛᱟᱞᱤ ᱯᱟᱵᱽᱞᱤᱠ ᱫᱚ ᱮᱱᱴᱟᱨᱴᱮᱱᱢᱮᱱᱴ᱾" ᱛᱚ ᱟᱡ ᱱᱚᱣᱟ ᱠᱚᱢᱮᱱᱴ ᱠᱟᱫᱟᱭ᱾ ᱛᱚ ᱤᱱᱟᱹ ᱚᱱᱟ ᱢᱟᱲᱟᱝ ᱨᱮ ᱢᱤᱫᱴᱮᱱ ᱠᱟᱛᱷᱟᱧ ᱞᱟᱹᱭ ᱞᱮᱜᱮ, ᱟᱡ ᱱᱚᱣᱟ ᱪᱮᱫᱟᱜ ᱠᱚᱢᱮᱱᱴ ᱠᱟᱫᱟᱭ᱾ ᱛᱚ ᱟᱯᱮ ᱤᱱᱟᱹ ᱢᱤᱫᱴᱮᱱ ᱵᱷᱤᱰᱤᱭᱳ ᱛᱮᱭᱟᱨ ᱞᱮᱫᱼᱟ, ᱱᱚᱣᱟ ᱵᱷᱤᱰᱤᱭᱳ ᱨᱮ ᱤᱧ ᱞᱟᱹᱭ ᱞᱮᱫᱼᱟ, ᱟᱵᱚ ᱥᱟᱱᱛᱟᱲ ᱠᱚᱫᱚ ᱡᱟᱦᱟᱸ ᱛᱤᱱᱟᱹᱜ ᱜᱮ ᱵᱷᱤᱰᱤᱭᱳ ᱠᱚᱨᱟᱣ ᱫᱟᱵᱚ ᱥᱮ ᱡᱟᱦᱟᱸ ᱛᱤᱱᱟᱹᱜ ᱜᱮ ᱵᱷᱤᱰᱤᱭᱳ ᱧᱮᱞᱮᱫᱼᱟ ᱵᱚ, ᱵᱮᱥᱤᱨ ᱵᱷᱟᱜᱽ ᱜᱮ ᱧᱮᱞᱟᱢ ᱟᱢ ᱡᱟᱦᱟᱸ ᱛᱤᱱᱟᱹᱜ ᱜᱮ ᱤᱭᱩᱴᱩᱵᱽ ᱠᱨᱤᱭᱮᱴᱟᱨ ᱦᱮᱡ ᱟᱠᱟᱱᱟ ᱠᱚ ᱤᱭᱩᱴᱩᱵᱽ ᱨᱮ, ᱩᱱᱠᱩ ᱵᱮᱥᱤᱨ ᱵᱷᱟᱜᱽ ᱜᱮ ᱮᱞᱵᱟᱢ ᱨᱤᱵᱷᱤᱭᱩ ᱫᱟᱠᱚ ᱥᱮ ᱮᱞᱵᱟᱢ ᱚᱠᱟ ᱯᱨᱳᱢᱳ ᱮᱞᱵᱟᱢ ᱩᱰᱩᱠᱚᱜ ᱠᱟᱱᱟ ᱚᱱᱟ ᱨᱮᱱᱟᱜ ᱟᱠᱚ ᱯᱨᱳᱢᱳ ᱵᱷᱤᱰᱤᱭᱳ ᱠᱚᱨᱟᱣ ᱫᱟᱠᱚ ᱚᱱᱠᱟ ᱜᱮ᱾ ᱟᱨ ᱡᱟᱦᱟᱸ ᱛᱤᱱᱟᱹᱜ ᱜᱮ ᱢᱟᱱᱮ ᱥᱟᱵ ᱢᱮ ᱦᱤᱨᱳ ᱥᱮ ᱦᱤᱨᱳᱭᱤᱱ ᱦᱤᱡᱩᱜ ᱠᱟᱱᱟ ᱠᱚ, ᱡᱟᱦᱟᱸ ᱛᱤᱱᱟᱹᱜ ᱜᱮ ᱥᱚᱵ ᱡᱷᱚᱛᱚ ᱜᱮ ᱮᱞᱵᱟᱢ ᱵᱷᱤᱰᱤᱭᱳ ᱠᱚ ᱵᱮᱱᱟᱣ ᱫᱟᱠᱚ᱾ ᱛᱚ ᱟᱯᱮ ᱡᱩᱫᱤ ᱧᱮᱞᱟᱯᱮ ᱟᱵᱚ ᱥᱟᱱᱛᱟᱞᱤ ᱛᱮ ᱛᱤᱱᱟᱹᱜ ᱴᱮᱠ ᱠᱮᱴᱟᱜᱚᱨᱤ ᱨᱮᱱ ᱤᱭᱩᱴᱩᱵᱽ ᱪᱮᱱᱮᱞ ᱢᱮᱱᱟᱜᱼᱟ ᱥᱮ ᱟᱫᱟᱨᱥ ᱟᱞᱟᱫᱟ ᱠᱟ ᱥᱮ ᱨᱳᱥᱴᱤᱝ ᱪᱮᱱᱮᱞ ᱥᱮ ᱟᱫᱟᱨᱥ ᱱᱤᱭᱩᱡᱽ ᱨᱤᱞᱮᱴᱮᱰ ᱪᱮᱱᱮᱞ ᱛᱤᱱᱟᱹᱜ ᱢᱮᱱᱟᱜᱼᱟ, ᱚᱱᱠᱟ ᱵᱟᱹᱪᱩᱜᱼᱟ᱾ ᱵᱟᱝᱞᱟ, ᱤᱝᱞᱤᱥ, ᱦᱤᱱᱫᱤ ᱞᱮᱠᱟ ᱡᱮ ᱚᱱᱠᱟ ᱟᱵᱚᱣᱟᱜ ᱟᱹᱰᱤ ᱡᱟᱹᱥᱛᱤ ᱪᱮᱱᱮᱞ ᱵᱟᱹᱪᱩᱜᱼᱟ᱾ ᱛᱚ ᱟᱭᱟᱜ ᱡᱟᱦᱟᱸ ᱠᱚᱢᱮᱱᱴ ᱠᱟᱫᱟᱭ, ᱟᱨ ᱟᱹᱰᱤ ᱵᱷᱟᱜᱤ ᱜᱮ ᱠᱚᱢᱮᱱᱴ ᱠᱟᱫᱟ᱾ ᱪᱮᱫᱟᱜ ᱤᱧ ᱞᱟᱹᱭᱫᱟ, ᱟᱡ ᱡᱟᱦᱟᱸ ᱠᱚᱢᱮᱱᱴ ᱠᱟᱫᱟ, ᱥᱟᱱᱛᱟᱞᱤ ᱯᱟᱵᱽᱞᱤᱠ ᱫᱚ ᱥᱩᱫᱷᱩ, ᱥᱟᱱᱛᱟᱞᱤ ᱯᱟᱵᱽᱞᱤᱠ ᱫᱚ ᱮᱱᱴᱟᱨᱴᱮᱱᱢᱮᱱᱴ ᱟᱨ ᱰᱮᱥ ᱰᱮᱥ ᱠᱟᱛᱮ ᱟᱲᱟᱜ ᱜᱤᱰᱤ ᱠᱟᱫᱟᱭ᱾ ᱛᱚ ᱵᱩᱡᱽ ᱫᱟᱲᱮᱭᱟᱜ ᱠᱟᱱᱟ ᱯᱮ ᱟᱡ ᱪᱮᱫ ᱠᱚᱢᱮᱱᱴ ᱞᱟᱹᱭ ᱦᱚᱪᱚ ᱠᱟᱫᱟᱭ᱾ ᱛᱚ ᱜᱟᱛᱮ ᱠᱚ, ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱪᱮᱫᱟᱜ ᱥᱮ ᱟᱵᱚ ᱡᱟᱦᱟᱸ ᱛᱤᱱᱟᱹᱜ ᱜᱮ ᱠᱨᱤᱭᱮᱴᱟᱨ ᱦᱮᱡ ᱠᱟᱱᱟ ᱵᱚ, ᱟᱵᱚ ᱫᱚ ᱡᱷᱚᱛᱚ ᱮᱞᱵᱟᱢ ᱟᱨ ᱮᱱᱴᱟᱨᱴᱮᱱᱢᱮᱱᱴ ᱞᱟᱹᱜᱤᱫ ᱜᱮ ᱵᱷᱤᱰᱤᱭᱳ ᱠᱚ ᱛᱮᱭᱟᱨ ᱜᱮᱭᱟ ᱵᱚ᱾ ᱛᱚ ᱱᱤᱡᱮᱨ ᱠᱚᱱᱴᱮᱱᱴ ᱢᱟ ᱥᱟᱹᱦᱤ ᱥᱟᱹᱦᱤ ᱵᱟᱵᱚ ᱮᱢ ᱫᱟᱲᱮᱭᱟᱜ ᱜᱮᱭᱟ ᱵᱚ, ᱚᱱᱟ ᱫᱚ ᱥᱟᱹᱨᱤ ᱠᱟᱛᱷᱟ ᱠᱟᱱᱟ᱾ ᱪᱮᱫᱟᱜ ᱤᱧ ᱞᱟᱹᱭᱫᱟ, ᱧᱮᱞ ᱢᱮ, ᱟᱵᱚ ᱡᱩᱫᱤ ᱱᱤᱡᱮᱨ ᱢᱤᱫᱴᱤᱡ ᱠᱚᱱᱴᱮᱱᱴ ᱤᱭᱩᱴᱩᱵᱽ ᱥᱟᱱᱛᱟᱞᱤ ᱛᱮ ᱵᱷᱤᱰᱤᱭᱳᱢ ᱠᱚᱨᱟᱭᱟ ᱥᱮ, ᱩᱱᱤ ᱡᱟᱦᱟᱸᱭ ᱦᱚᱲ ᱜᱮ ᱞᱟᱹᱭᱟᱭ ᱡᱮ ᱩᱱᱤᱭᱟᱜ ᱵᱷᱤᱰᱤᱭᱳ ᱧᱮᱞ ᱠᱟᱛᱮ ᱪᱮᱫ ᱦᱩᱭᱩᱜᱼᱟ, ᱩᱱᱤ ᱫᱚ ᱪᱮᱫ ᱱᱚᱞᱮᱡᱽ ᱮᱢᱟᱭ, ᱩᱱᱤᱭᱟᱜ ᱵᱷᱤᱰᱤᱭᱳ ᱧᱮᱞ ᱠᱟᱛᱮ ᱪᱮᱫ ᱦᱩᱭᱩᱜᱼᱟ, ᱪᱮᱫ ᱮᱢ ᱱᱚᱞᱮᱡᱽ ᱮᱢ ᱧᱟᱢᱟ, ᱪᱮᱫ ᱮᱢ ᱥᱤᱠᱠᱷᱟᱢ ᱦᱟᱛᱟᱭᱟ ᱩᱱᱤᱭᱟᱜ ᱵᱷᱤᱰᱤᱭᱳ ᱧᱮᱞ ᱠᱟᱛᱮ᱾ ᱛᱚ ᱜᱟᱛᱮ ᱠᱚ, ᱚᱱᱮ ᱚᱱᱠᱟ ᱟᱵᱚ ᱥᱚᱵ, ᱢᱟᱱᱮ ᱟᱵᱚ ᱤᱧ ᱟᱢ ᱞᱮᱠᱟᱱ ᱦᱚᱲ ᱜᱮ ᱱᱚᱝᱠᱟ ᱜᱮ ᱞᱟᱹᱭᱟ᱾ ᱱᱤᱛᱚᱜ ᱫᱚᱵᱚ ᱵᱟᱲᱟᱭᱟᱵᱚ ᱥᱟᱨᱱᱟ ᱵᱚᱭᱮᱥ ᱟᱜ ᱛᱚᱨᱚᱯ ᱥᱮᱱ ᱠᱷᱚᱱ᱾ ᱛᱚ ᱩᱱᱤ ᱤᱧᱟᱹᱜ ᱵᱷᱤᱰᱤᱭᱳ ᱨᱮ ᱠᱚᱢᱮᱱᱴ ᱠᱟᱫᱟᱭ, "ᱵᱚᱭᱦᱟ, ᱢᱚᱱᱤᱴᱟᱭᱡᱮᱥᱚᱱ ᱫᱚ ᱦᱩᱭ ᱠᱟᱱᱟ ᱥᱮ ᱵᱟᱝᱟ?" ᱚᱱᱠᱟ ᱢᱤᱫᱴᱤᱡ ᱠᱚᱢᱮᱱᱴ ᱠᱟᱫᱟᱭ᱾ ᱛᱚ ᱟᱯᱮ ᱠᱚᱢᱮᱱᱴ ᱧᱮᱞ ᱧᱟᱢ ᱯᱮ, ᱟᱡ ᱱᱚᱝᱠᱟ ᱡᱮ ᱠᱚᱢᱮᱱᱴ ᱠᱟᱫᱟᱭ᱾ ᱛᱚ ᱩᱱᱤ ᱵᱷᱟᱹᱭ ᱥᱮ ᱫᱟᱫᱟ ᱤᱧ ᱞᱟᱹᱭᱟᱭ ᱠᱟᱱᱟ, ᱤᱧᱟᱹᱜ ᱪᱮᱱᱮᱞ ᱨᱮ ᱢᱚᱱᱤᱴᱟᱭᱡᱮᱥᱚᱱ ᱟᱹᱣᱨᱤ ᱦᱩᱭᱩᱜᱼᱟ᱾ ᱟᱯᱮ ᱦᱚᱸ ᱧᱮᱞ ᱫᱟᱲᱮᱭᱟᱜᱼᱟ ᱯᱮ, ᱤᱧᱟᱹᱜ ᱪᱮᱱᱮᱞ ᱨᱮ ᱡᱩᱫᱤ ᱢᱚᱱᱤᱴᱟᱭᱡᱮᱥᱚᱱ ᱦᱩᱭ ᱠᱚᱜᱼᱟ, ᱛᱟᱦᱚᱞᱮ ᱤᱧᱟᱹᱜ ᱵᱷᱤᱰᱤᱭᱳ ᱨᱮ ᱚᱴᱳᱢᱮᱴᱤᱠᱞᱤ ᱮᱰ ᱴᱟᱜ ᱦᱮᱡ ᱠᱚᱜᱼᱟ᱾ ᱛᱚ ᱵᱩᱡᱽ ᱫᱟᱲᱮᱭᱟᱜ ᱠᱟᱱᱟ ᱯᱮ, ᱤᱧᱟᱹᱜ ᱪᱮᱱᱮᱞ ᱨᱮ ᱢᱚᱱᱤᱴᱟᱭᱡᱮᱥᱚᱱ ᱟᱹᱣᱨᱤ ᱦᱩᱭᱩᱜᱼᱟ, ᱵᱤᱥᱮᱥ ᱠᱟᱛᱮ ᱱᱚᱣᱟ ᱪᱮᱱᱮᱞ ᱨᱮ᱾ ᱮᱴᱟᱜ ᱪᱮᱱᱮᱞ ᱨᱮᱫᱚ ᱦᱩᱭ ᱠᱟᱱᱟ, ᱛᱚᱵᱮ ᱱᱤᱭᱟᱹ ᱪᱮᱱᱮᱞ ᱨᱮᱫᱚ ᱢᱚᱱᱤᱴᱟᱭᱡᱮᱥᱚᱱ ᱟᱹᱣᱨᱤ ᱦᱩᱭᱩᱜᱼᱟ᱾ ᱛᱚ ᱜᱟᱛᱮ, ᱱᱤᱛᱚᱜ ᱫᱚᱵᱚ ᱵᱟᱲᱟᱭᱟ, ᱨᱳᱱᱟᱞᱰ ᱥᱚᱢᱮᱱ ᱢᱤᱫᱴᱤᱝ ᱠᱚᱢᱮᱱᱴ ᱠᱟᱫᱟᱭ᱾ ᱛᱚ ᱩᱱᱤ ᱞᱟᱹᱭ ᱠᱟᱫᱟᱭ ᱵᱷᱤᱰᱤᱭᱳ ᱠᱚᱢᱮᱱᱴ ᱵᱚᱠᱥ ᱨᱮ, ᱛᱚ ᱟᱢ ᱫᱚ ᱦᱚᱲ ᱦᱚᱯᱚᱱ ᱜᱮᱥᱮ ᱰᱚᱢ ᱠᱟᱢᱟᱨ ᱢᱟᱦᱞᱤ ᱠᱟᱱᱟᱢ? ᱟᱢᱟᱜ ᱨᱚᱲ ᱫᱚ ᱢᱟᱦᱞᱤ ᱞᱮᱠᱟ ᱛᱟᱢ ᱫᱚ ᱦᱳ᱾ ᱪᱮᱫ ᱠᱚᱢᱮᱱᱴ ᱠᱟᱫᱟᱭ? ᱟᱢ ᱫᱚ, ᱨᱳᱱᱟᱞᱰ ᱥᱚᱨᱮᱱ ᱫᱟᱫᱟ ᱠᱤᱱ ᱞᱟᱹᱭᱟ ᱡᱮ ᱤᱧ ᱫᱚ ᱦᱚᱲ ᱦᱚᱯᱚᱱ ᱜᱮ ᱠᱟᱹᱱᱟᱹᱧ᱾ ᱟᱫᱚ ᱟᱥᱚᱞᱮ ᱟᱯᱮ ᱵᱩᱡᱽ ᱫᱟᱲᱮᱭᱟᱜ ᱠᱟᱱᱟ ᱯᱮ, ᱤᱧ ᱢᱤᱫᱴᱤᱝ ᱚᱠᱟ ᱡᱟᱭᱜᱟ ᱨᱤᱧ ᱛᱟᱦᱮᱱᱟ, ᱱᱚᱰᱮ ᱚᱞᱨᱮᱰᱤ ᱟᱵᱚ ᱥᱟᱱᱛᱟᱞᱤ ᱞᱮᱝᱜᱩᱭᱮᱡᱽ ᱦᱚᱲ ᱠᱚ, ᱢᱟᱱᱮ ᱟᱵᱚ ᱠᱟᱥᱴ ᱨᱤᱱ ᱥᱮ ᱟᱵᱚ, ᱤᱧ ᱡᱟᱦᱟᱸ ᱟᱹᱛᱩ ᱨᱤᱧ ᱛᱟᱦᱮᱱᱟ, ᱚᱱᱠᱟ ᱩᱱᱟᱹᱜ ᱦᱚᱲ ᱵᱟᱹᱪᱩᱜ ᱠᱚᱣᱟ᱾ ᱟᱨ ᱪᱮᱫ, ᱱᱚᱰᱮ ᱢᱤᱫ ᱥᱟᱶᱛᱮ ᱟᱹᱰᱤ ᱦᱚᱲ, ᱢᱟᱱᱮ ᱥᱟᱱᱛᱟᱞᱤ ᱢᱮᱱᱟᱜ ᱠᱚᱣᱟ, ᱰᱚᱢ ᱦᱚᱸ ᱢᱮᱱᱟᱜ ᱠᱚᱣᱟ, ᱟᱨ ᱮᱴᱟᱜ ᱡᱟᱹᱛᱤ ᱨᱤᱱ ᱦᱚᱲ ᱦᱚᱸ ᱢᱮᱱᱟᱜ ᱠᱚᱣᱟ᱾ ᱛᱚ ᱚᱱᱟ ᱠᱷᱟᱹᱛᱤᱨ ᱛᱮ ᱤᱧᱟᱹᱜ ᱨᱚᱲ ᱢᱤᱫ ᱥᱟᱶᱛᱮ ᱛᱟᱦᱮᱸ ᱢᱟᱱᱮ ᱛᱚ ᱵᱩᱡᱽ ᱫᱟᱲᱮᱭᱟᱜ ᱜᱮᱭᱟ, ᱢᱤᱫ ᱥᱟᱶᱛᱮ ᱛᱟᱦᱮᱸ ᱢᱟᱱᱮ ᱜᱮ ᱞᱮᱝᱜᱩᱭᱮᱡᱽ ᱠᱚᱦᱚᱸ ᱢᱤᱫ ᱥᱟᱶᱛᱮ ᱮᱰᱡᱟᱥᱴᱚᱜᱼᱟ, ᱢᱟᱱᱮ ᱢᱤᱠᱥᱚᱜᱼᱟ᱾ ᱢᱟᱱᱮ ᱟᱫᱟ ᱨᱚᱥᱩᱱ ᱢᱤᱫ ᱥᱟᱶᱛᱮ ᱠᱚᱲᱦᱟ ᱨᱮ ᱮᱢ ᱞᱮᱠᱷᱟᱱ ᱪᱮᱫᱠᱟ ᱞᱟᱹᱭ ᱢᱮᱥᱮ ᱢᱤᱠᱥᱚᱜᱼᱟ ᱥᱮ ᱡᱚᱛᱚ ᱢᱤᱫ ᱴᱷᱮᱱ ᱢᱚᱥᱞᱟ ᱥᱮ, ᱤᱧᱟᱹᱜ ᱦᱚᱸ ᱱᱚᱝᱠᱟ ᱟᱠᱟᱱᱟ ᱟᱨ ᱪᱮᱫ᱾ ᱛᱚ ᱤᱧ ᱫᱚ ᱦᱚᱲ ᱦᱚᱯᱚᱱ ᱠᱟᱱ ᱜᱤᱭᱟᱹᱧ ᱫᱟᱫᱟ᱾ ᱛᱚ ᱜᱟᱛᱮ, ᱱᱤᱛᱚᱜ ᱫᱚ ᱞᱟᱥᱴ ᱠᱚᱢᱮᱱᱴ ᱵᱚ ᱟᱸᱡᱚᱢᱟ᱾ ᱱᱤᱛᱚᱜ ᱫᱚ ᱞᱟᱥᱴ ᱠᱚᱢᱮᱱᱴ ᱫᱚ ᱢᱟᱲᱟᱝ ᱨᱮ ᱩᱱᱤ ᱪᱮᱱᱮᱞ ᱟᱜ ᱧᱩᱛᱩᱢ ᱤᱧ ᱞᱟᱹᱭ ᱞᱮᱜᱼᱟ᱾ ᱛᱚ ᱩᱱᱤ ᱜᱮ ᱟᱨ ᱢᱤᱫ ᱫᱷᱟᱣ ᱠᱚᱢᱮᱱᱴ ᱠᱟᱫᱟᱭ, ᱠᱚᱢᱮᱱᱴ ᱠᱟᱫᱟᱭ ᱡᱮ ᱥᱟᱨᱱᱟ ᱵᱚᱭᱮᱥ᱾ ᱛᱚ ᱩᱱᱤ ᱥᱟᱨᱱᱟ ᱵᱚᱭᱮᱥ ᱡᱟᱦᱟᱱ ᱠᱟᱛᱷᱟ ᱞᱟᱹᱭ ᱠᱮᱫᱟ, ᱚᱱᱟ ᱠᱟᱛᱷᱟ ᱟᱯᱮ ᱧᱮᱞ ᱯᱮ, ᱥᱠᱨᱤᱱ ᱨᱮ ᱧᱮᱞ ᱯᱮ᱾ ᱟᱡ ᱮ ᱞᱟᱹᱭ ᱠᱟᱫᱟᱭ ᱡᱮ कमेंट रीड लिया करो, जब दिया करो, 1 महीने के बाद कमेंट पढ़ता हो, अपना आप क्या समझते हो? ᱫᱟᱫᱟ, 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 ᱟᱫᱚ ᱩᱱᱟᱹᱜ ᱡᱟᱹᱥᱛᱤ ᱟᱫᱚ ᱵᱟᱝ ᱮᱜᱮᱨᱤᱧᱟᱢ᱾ ᱛᱚ ᱫᱟᱫᱟ, ᱤᱧ ᱢᱟᱲᱟᱝ ᱨᱮᱧ ᱞᱟᱹᱭ ᱞᱮᱫ, ᱤᱧ ᱵᱷᱤᱰᱤᱭᱳ ᱛᱮᱭᱟᱨ ᱨᱮᱱᱟᱜ ᱥᱮ ᱤᱧ ᱠᱚᱢᱮᱱᱴ ᱨᱮᱱᱟᱜ ᱪᱮᱫᱠᱟ ᱨᱤᱯᱞᱟᱭ ᱮᱢᱟ ᱠᱚ, ᱚᱱᱟ ᱤᱧ ᱵᱟᱝ ᱵᱩᱡᱷᱟᱹᱣ ᱠᱟᱱ ᱡᱮ ᱠᱚᱢᱮᱱᱴ ᱨᱮᱱᱟᱜ ᱨᱤᱯᱞᱟᱭ ᱪᱮᱫᱠᱟ ᱮᱢᱟ ᱠᱚ᱾ ᱛᱚ ᱟᱯᱮ ᱵᱩᱡᱽ ᱫᱟᱲᱮᱭᱟᱜ ᱠᱟᱱᱟ ᱯᱮ ᱠᱚᱢᱮᱱᱴ ᱨᱮᱱᱟᱜ ᱨᱤᱯᱞᱟᱭ ᱪᱮᱫᱠᱟ ᱠᱟᱛᱮ ᱮᱢᱟ ᱠᱚ᱾ ᱡᱮᱨᱚᱠᱚᱢ ᱱᱤᱛᱚᱜ ᱤᱧ ᱵᱷᱤᱰᱤᱭᱳ ᱵᱮᱱᱟᱣ ᱮᱫᱟ ᱡᱮ ᱠᱚᱢᱮᱱᱴ ᱨᱮᱱᱟᱜ ᱨᱤᱯᱞᱟᱭ ᱦᱚᱸ ᱮᱢ ᱦᱩᱭᱩᱜᱼᱟ᱾ ᱤᱧ ᱵᱟᱲᱟᱭᱟᱹᱧ ᱦᱚᱭᱛᱳ ᱠᱚᱢᱮᱱᱴ ᱨᱮᱱᱟᱜ ᱦᱚᱭᱛᱳ ᱱᱚᱰᱮ ᱜᱮ ᱠᱚᱢᱮᱱᱴ ᱨᱮ ᱞᱟᱵᱷ ᱠᱚ ᱮᱢ ᱠᱮᱫᱟᱢ ᱥᱮ ᱟᱨ ᱡᱟᱦᱟᱱ ᱨᱤᱯᱞᱟᱭ ᱦᱚᱭᱛᱳ ᱳᱠᱮ ᱥᱮ ᱛᱷᱮᱝᱠᱥ ᱱᱚᱣᱟ ᱠᱚ ᱚᱞ ᱠᱮᱫᱟᱢ, ᱚᱱᱠᱟ ᱦᱚᱭᱛᱳ ᱜᱟᱱ ᱠᱚᱜᱼᱟ᱾ ᱤᱧ ᱨᱤᱯᱞᱟᱭ ᱮᱢᱚᱜ ᱜᱮᱭᱟ ᱠᱚ ᱚᱱᱟ ᱵᱟᱲᱟᱭ ᱜᱤᱭᱟᱹᱧ, ᱛᱚᱵᱮ ᱤᱧ ᱫᱚ ᱨᱤᱯᱞᱟᱭ ᱫᱚ ᱵᱟᱝ ᱮᱢ ᱨᱮᱦᱚᱸ ᱜᱟᱱᱚᱜ ᱜᱮᱭᱟ᱾ ᱛᱚ ᱤᱭᱩᱴᱩᱵᱽ ᱨᱮ ᱚᱱᱠᱟ ᱠᱚᱢᱮᱱᱴ ᱜᱮᱭᱟ ᱠᱚ, ᱡᱟᱦᱟᱸᱭ ᱠᱚᱢᱮᱱᱴ ᱛᱟᱦᱮᱱ ᱜᱮᱭᱟ ᱱᱚᱝᱠᱟ ᱠᱚᱢᱮᱱᱴ ᱜᱮᱭᱟ ᱠᱚ᱾ ᱛᱚ ᱜᱟᱛᱮ ᱠᱚ ᱧᱮᱞ ᱯᱮ, ᱤᱧ ᱴᱟᱭᱤᱢ ᱦᱚᱸ ᱵᱟᱹᱧ ᱧᱟᱢ ᱠᱟᱫᱟ, ᱛᱟᱨᱯᱚᱨᱮ ᱴᱟᱭᱤᱢ ᱵᱟᱝ ᱧᱟᱢ ᱠᱟᱫᱟᱹᱧ, ᱛᱟᱨᱯᱚᱨᱮ ᱥᱮᱨᱚᱠᱚᱢ ᱤᱧᱟᱹᱜ ᱵᱷᱤᱰᱤᱭᱳ ᱨᱮ ᱠᱚᱢᱮᱱᱴ ᱦᱚᱸ ᱵᱟᱝ ᱦᱮᱡ ᱟᱠᱟᱱᱟ ᱡᱮ ᱤᱧ ᱠᱚᱢᱮᱱᱴ ᱨᱮᱱᱟᱜ ᱵᱷᱤᱰᱤᱭᱳᱧ ᱛᱮᱭᱟᱨᱟ᱾ ᱛᱚ ᱟᱯᱮ ᱞᱟᱹᱭ ᱫᱟᱲᱮᱭᱟᱜᱼᱟ ᱯᱮ, ᱦᱳᱭ ᱮᱴᱟᱜ ᱵᱷᱤᱰᱤᱭᱳ ᱨᱮᱫᱚ ᱦᱮᱡ ᱟᱠᱟᱱᱟ, ᱮᱴᱟᱜ ᱵᱷᱤᱰᱤᱭᱳ ᱨᱮ ᱦᱮᱡ ᱨᱮᱦᱚᱸ ᱤᱧ ᱦᱟᱱᱟ ᱵᱷᱤᱰᱤᱭᱳ ᱨᱮ ᱥᱚᱢᱚᱭ ᱵᱟᱝ ᱮᱢ ᱫᱟᱲᱮ ᱠᱟᱫᱟᱹᱧ᱾ ᱛᱚᱵᱮ ᱚᱞ ᱥᱟᱱᱛᱟᱲᱤ ᱴᱤᱯᱥ ᱨᱮᱫᱚ ᱥᱮᱨᱚᱠᱚᱢ ᱤᱧ ᱚᱠᱚᱭ ᱦᱚᱸ ᱵᱟᱠᱚ ᱠᱩᱞᱤ ᱠᱟᱫᱤᱧᱟ ᱠᱚ ᱡᱮ ᱟᱢ ᱱᱤᱭᱟᱹ ᱴᱚᱯᱤᱠ ᱞᱤᱭᱮ ᱵᱷᱤᱰᱤᱭᱳ ᱛᱮᱭᱟᱨ ᱢᱮ ᱥᱮ ᱦᱟᱱᱟ ᱴᱚᱯᱤᱠ ᱞᱤᱭᱮ ᱵᱷᱤᱰᱤᱭᱳ ᱛᱮᱭᱟᱨ ᱢᱮ, ᱥᱮ ᱢᱤᱫᱴᱤᱝ ᱵᱟᱲᱟᱭ ᱡᱚᱝ ᱠᱟᱛᱷᱟ ᱟᱢᱟᱜ ᱛᱟᱞᱟᱨᱮ ᱥᱮ ᱟᱢ ᱴᱷᱮᱱ ᱫᱚᱦᱚᱭ ᱫᱟᱞᱮ, ᱚᱱᱟ ᱠᱩᱠᱞᱤ ᱨᱮᱱᱟᱜ ᱛᱮᱞᱟ ᱮᱢ ᱢᱮ, ᱱᱚᱝᱠᱟ ᱚᱠᱚᱭ ᱦᱚᱸ ᱵᱟᱠᱚ ᱞᱟᱹᱭ ᱠᱟᱫᱤᱧᱟ ᱠᱚ᱾ ᱛᱚ ᱟᱢ ᱫᱟᱫᱟ ᱜᱮ ᱞᱟᱹᱭ ᱠᱟᱫᱤᱧᱟᱢ᱾ ᱛᱚ ᱦᱚᱸ, ᱚᱱᱟ ᱫᱚ ᱥᱟᱹᱨᱤ ᱠᱟᱛᱷᱟ, ᱟᱢᱟᱜ ᱠᱟᱛᱷᱟᱧ ᱢᱟᱱᱟᱜ ᱠᱟᱱᱟ᱾ ᱛᱚ ᱟᱢ ᱡᱟᱦᱟᱱ ᱠᱟᱛᱷᱟ ᱞᱟᱹᱭ ᱠᱟᱫᱤᱧᱟᱢ, ᱚᱱᱟ ᱠᱟᱛᱷᱟ ᱟᱢᱟᱜ ᱥᱟᱹᱦᱤ ᱜᱮᱭᱟ, ᱟᱢᱟᱜ ᱥᱟᱹᱨᱤ ᱠᱟᱛᱷᱟ ᱜᱮᱢ ᱞᱟᱹᱭ ᱠᱟᱫᱟ ᱡᱮ ᱡᱟᱦᱟᱸ ᱢᱟᱱᱮ ᱵᱚᱨᱛᱚᱢᱟᱱ ᱨᱮ, ᱢᱟᱱᱮ ᱯᱨᱮᱡᱮᱱᱴ ᱨᱮ ᱡᱟᱦᱟᱸ ᱪᱟᱹᱞᱩᱜᱼᱟ, ᱢᱟᱱᱮ ᱱᱤᱛᱚᱜ ᱡᱟᱦᱟᱸ ᱚᱠᱟᱴᱟᱜ ᱪᱟᱹᱞᱩᱜ ᱠᱟᱱᱟ, ᱟᱢ ᱱᱤᱭᱟᱹ ᱴᱚᱯᱤᱠ ᱞᱤᱭᱮ ᱜᱮ ᱵᱷᱤᱰᱤᱭᱳ ᱛᱮᱭᱟᱨ ᱢᱮ᱾ ᱱᱤᱛᱚᱜ ᱡᱩᱫᱤ ᱡᱟᱦᱟᱸᱭ ᱢᱤᱫᱴᱤᱡ ᱠᱚᱢᱮᱱᱴ ᱠᱟᱫᱟ, ᱱᱚᱣᱟ ᱠᱚᱢᱮᱱᱴ ᱨᱮᱱᱟᱜ ᱨᱤᱯᱞᱟᱭ ᱜᱮ ᱱᱮᱠᱥᱴ ᱰᱮ ᱮᱢ ᱨᱮᱱᱟᱜ ᱪᱮᱥᱴᱟᱭ ᱢᱮ, ᱛᱚᱵᱮ ᱪᱤᱠᱟᱹᱜᱼᱟ ᱡᱮ ᱡᱟᱦᱟᱸᱭ ᱟᱢ ᱠᱚᱢᱮᱱᱴ ᱠᱟᱜ ᱢᱮ, ᱩᱱᱤ ᱱᱮᱠᱥᱴ ᱫᱤᱱ ᱨᱮ ᱵᱷᱤᱰᱤᱭᱳ ᱧᱮᱞ ᱨᱮᱱᱟᱜ ᱠᱳᱥᱤᱥᱟᱭ᱾ ᱛᱚ ᱟᱡ ᱢᱚᱱᱮ ᱫᱚᱦᱚᱭᱟ ᱡᱮ ᱩᱱᱤ ᱵᱟᱝ, ᱤᱧ ᱢᱤᱫᱴᱤᱡ ᱠᱚᱢᱮᱱᱴ ᱠᱟᱛᱮ ᱩᱱᱤ ᱨᱤᱯᱞᱟᱭ ᱮᱢᱟᱫᱤᱧᱟᱭ ᱥᱮ ᱵᱟᱝ, ᱟᱡ ᱱᱚᱣᱟ ᱞᱟᱹᱜᱤᱫ ᱵᱷᱤᱰᱤᱭᱳ ᱢᱤᱫᱴᱤᱡ ᱛᱮᱭᱟᱨ ᱨᱮᱱᱟᱜ ᱠᱳᱥᱤᱥ, ᱟᱡ ᱦᱚᱸ ᱟᱥᱟ ᱛᱟᱦᱮᱱᱟ ᱡᱮ ᱩᱱᱤ ᱦᱚᱲ ᱴᱷᱮᱱ ᱢᱤᱫᱴᱤᱡ ᱵᱷᱤᱰᱤᱭᱳ ᱛᱮᱭᱟᱨ ᱠᱟᱫᱟᱭ ᱥᱮ ᱟᱡ ᱠᱚᱢᱮᱱᱴ ᱨᱮᱱᱟᱜ ᱨᱤᱯᱞᱟᱭ ᱮᱢ ᱠᱟᱫᱟᱭ᱾ ᱛᱚ ᱜᱟᱛᱮ, ᱟᱢᱟᱜ ᱠᱟᱛᱷᱟ ᱫᱚ ᱥᱟᱹᱦᱤ ᱠᱟᱱ ᱜᱮᱭᱟ, ᱤᱧ ᱦᱚᱸ ᱚᱱᱟ ᱴᱷᱮᱱ ᱟᱢ ᱴᱷᱮᱱ ᱤᱠᱟᱹᱧ ᱠᱷᱚᱡᱚᱜ ᱠᱟᱱᱟ᱾ ᱛᱚ ᱜᱟᱛᱮ ᱠᱚ, ᱤᱠᱟᱹ ᱠᱟᱱ ᱢᱮ, ᱪᱮᱫᱟᱜ ᱤᱧ ᱞᱟᱹᱭᱫᱟ ᱠᱚᱢᱮᱱᱴ ᱨᱮᱱᱟᱜ ᱨᱤᱯᱞᱟᱭ ᱥᱮᱭ ᱥᱮᱭ ᱢᱟᱱᱮ ᱨᱮᱜᱩᱞᱟᱨ ᱵᱟᱝ ᱮᱢ ᱫᱟᱲᱮ ᱠᱟᱫᱟ, ᱟᱹᱰᱤ ᱫᱤᱱ ᱯᱚᱨ ᱜᱮ ᱱᱚᱝᱠᱟ ᱠᱚᱢᱮᱱᱴ ᱨᱮᱱᱟᱜ ᱨᱤᱯᱞᱟᱭ ᱮᱢ ᱮᱫᱟ᱾ ᱛᱚᱵᱮ ᱮᱵᱟᱨ ᱠᱷᱚᱱᱟᱜ ᱱᱚᱝᱠᱟ ᱵᱟᱝ ᱦᱩᱭᱩᱜᱼᱟ᱾ ᱮᱵᱟᱨ ᱠᱷᱚᱱᱟᱜ ᱤᱧ ᱞᱟᱹᱭ ᱠᱮᱫ ᱫᱚ ᱮᱵᱷᱨᱤ ᱥᱟᱱᱰᱮ, ᱢᱟᱱᱮ ᱮᱵᱷᱨᱤ ᱥᱟᱱᱰᱮ ᱤᱧᱟᱹᱜ ᱠᱤᱭᱩ ᱮᱱ ᱮ ᱵᱷᱤᱰᱤᱭᱳ ᱦᱤᱡᱩᱜᱼᱟ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ᱾ ᱛᱚ ᱜᱟᱛᱮ ᱠᱚ, ᱱᱤᱛᱚᱜ ᱫᱷᱟᱹᱵᱤᱡ ᱡᱟᱦᱟᱸᱭ ᱱᱤᱭᱟᱹ ᱵᱷᱤᱰᱤᱭᱳ ᱧᱮᱞ ᱠᱟᱫᱟ ᱯᱮ ᱥᱮ ᱡᱟᱦᱟᱸᱭ ᱡᱟᱦᱟᱸᱭ ᱠᱚᱢᱮᱱᱴ ᱞᱮᱫᱟ ᱯᱮ, ᱟᱯᱮ ᱠᱚᱢᱮᱱᱴ ᱨᱮᱱᱟᱜ ᱨᱤᱯᱞᱟᱭ ᱱᱤᱭᱟᱹ ᱵᱷᱤᱰᱤᱭᱳ ᱨᱮᱜᱮ ᱧᱟᱢ ᱠᱟᱫᱟ ᱯᱮ᱾ ᱟᱨ ᱡᱟᱦᱟᱸᱭᱟᱜ ᱠᱚᱢᱮᱱᱴ ᱨᱮᱱᱟᱜ ᱨᱤᱯᱞᱟᱭ ᱟᱹᱣᱨᱤᱧ ᱮᱢᱟ, ᱚᱵᱚᱥᱥᱳᱭ ᱱᱮᱠᱥᱴ ᱥᱟᱱᱰᱮ ᱨᱮ ᱠᱤᱭᱩ ᱮᱱ ᱮ ᱵᱷᱤᱰᱤᱭᱳ ᱟᱹᱜᱩᱭᱟ᱾ ᱟᱨ ᱱᱤᱭᱟᱹ ᱥᱟᱱᱰᱮ ᱠᱤᱭᱩ ᱮᱱ ᱮ ᱨᱮ ᱟᱯᱮ ᱮᱢ ᱨᱮᱱᱟᱜ ᱤᱧ ᱠᱳᱥᱤᱥᱟ᱾ ᱟᱨ ᱡᱟᱦᱟᱸᱭ ᱟᱯᱮ ᱤᱧ ᱴᱷᱮᱱ ᱠᱷᱚᱱ ᱵᱟᱲᱟᱭ ᱡᱚᱝ ᱠᱟᱛᱷᱟ ᱵᱟᱲᱟᱭ ᱥᱟᱱᱟᱭᱮᱫ ᱯᱮᱭᱟ, ᱤᱧ ᱴᱷᱮᱱ ᱠᱷᱚᱱ ᱡᱟᱦᱟᱸᱭ ᱵᱟᱲᱟᱭ ᱥᱟᱱᱟᱭᱮᱫ ᱯᱮᱭᱟ, ᱟᱯᱮ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭᱟᱹᱧ ᱯᱮ, ᱤᱧ ᱟᱯᱮ ᱚᱱᱟ ᱨᱮᱱᱟᱜ ᱠᱚᱢᱮᱱᱴ ᱨᱮᱱᱟᱜ ᱨᱤᱯᱞᱟᱭ ᱤᱧ ᱮᱢᱟ ᱯᱮᱭᱟ᱾ ᱛᱚ ᱛᱮᱦᱮᱧ ᱫᱚ ᱤᱱᱠᱟᱹ ᱜᱮ, ᱛᱚ ᱧᱟᱯᱟᱢ ᱟᱵᱚ ᱟᱵᱟᱨ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾